ᱢᱟ ᱜᱚᱲᱚᱢ ᱵᱟᱵᱟ ᱜᱮᱭᱟ, ᱪᱩᱨᱤ ᱛᱟᱢ ᱢᱟᱭ ᱥᱚᱨᱚᱜ ᱯᱟᱛᱟᱞ᱾ ᱤᱧ ᱫᱚ ᱜᱚᱲᱚᱢ ᱦᱟᱸᱥ ᱦᱟᱹᱥᱤᱞ ᱪᱮᱬᱮ ᱞᱮᱠᱟ ᱡᱩᱨᱤ ᱠᱟᱹᱧ ᱢᱮ᱾ ᱜᱟᱛᱮ ᱠᱚ, ᱟᱯᱮ ᱰᱟᱺᱜᱩᱣᱟᱹ ᱠᱚᱲᱟ ᱠᱚ ᱱᱮᱛᱟᱨ ᱟᱹᱰᱤ ᱡᱟᱹᱥᱛᱤ ᱯᱟᱥᱮᱡ ᱱᱤᱛ ᱛᱚᱠ ᱯᱮ ᱵᱟᱲᱟᱭ ᱜᱮᱭᱟ ᱠᱤ ᱫᱮᱵᱤ ᱛᱤᱭᱳᱜᱚᱜ ᱠᱟᱱᱟ᱾ ᱫᱮᱵᱤ ᱨᱮ ᱟᱯᱮ ᱪᱮᱫ ᱯᱮ ᱢᱮᱱᱟ? ᱠᱩᱲᱤ ᱠᱚ ᱯᱚᱴᱟᱣ ᱠᱚ ᱞᱟᱹᱜᱤᱫ ᱭᱟ ᱯᱷᱤᱨ ᱠᱩᱲᱤ ᱥᱟᱶ ᱫᱩᱞᱟᱹᱲ ᱞᱟᱹᱜᱤᱫ, ᱡᱟᱦᱟᱸᱭ ᱠᱩᱲᱤ ᱠᱚ ᱯᱨᱚᱯᱳᱡᱽ ᱠᱚ ᱞᱟᱹᱜᱤᱫ ᱭᱟ ᱠᱤᱥᱤ ᱵᱷᱤ ᱦᱟᱞᱚᱛ ᱨᱮ ᱩᱱᱠᱩ ᱥᱟᱶ ᱫᱩᱞᱟᱹᱲ ᱞᱟᱹᱜᱤᱫ, ᱢᱚᱛᱞᱚᱵ ᱯᱩᱨᱟᱹ ᱯᱮ ᱠᱳᱥᱤᱥᱟ ᱟᱨ ᱦᱟᱢᱮᱥᱟ ᱩᱱᱠᱩ ᱥᱟᱶ ᱱᱚᱢᱵᱚᱨ ᱮᱢᱚᱜ ᱞᱟᱹᱜᱤᱫ ᱟᱹᱰᱤ ᱡᱟᱹᱥᱛᱤ ᱯᱮ ᱠᱳᱥᱤᱥᱟ, ᱥᱮ ᱵᱟᱝ? ᱛᱚ ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱨᱳᱢᱟᱱᱴᱤᱠ ᱥᱮᱨᱮᱧ ᱮᱞᱵᱟᱢ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱫᱚᱠᱚ ᱢᱮᱛᱟᱜᱼᱟ ᱱᱮᱥ ᱫᱮᱵᱤ ᱢᱮᱞᱟ ᱨᱮᱫᱚ ᱜᱚᱲᱚᱢ ᱵᱩᱨᱩ ᱫᱤᱥᱚᱢ ᱠᱩᱲᱤ ᱨᱟᱭᱵᱟᱨᱟᱹᱧ ᱢᱮ, ᱜᱚᱲᱚᱢ ᱡᱩᱨᱤ ᱛᱤᱧ ᱢᱟ, ᱢᱟᱨᱮ ᱡᱩᱨᱤ ᱛᱤᱧ ᱢᱟ, ᱞᱟᱦᱟ ᱡᱩᱨᱤ ᱛᱤᱧ ᱢᱟ ᱥᱚᱨᱚᱜᱽ ᱯᱩᱨᱤ ᱛᱮ ᱪᱟᱞᱟᱣ ᱮᱱᱟ᱾ ᱡᱟᱹᱱᱤᱡ ᱟᱯᱮ ᱨᱮᱱ ᱡᱩᱨᱤ ᱡᱟᱦᱟᱸᱭ ᱠᱚ ᱛᱟᱦᱮᱸ ᱞᱮᱱᱟ ᱞᱟᱦᱟᱨᱮ, ᱩᱱᱠᱩ ᱠᱚ ᱵᱟᱹᱜᱤᱭᱟᱫ ᱯᱮᱭᱟ, ᱡᱟᱦᱟᱸᱭ ᱫᱚᱭᱟ ᱰᱟᱺᱜᱩᱣᱟᱹ ᱞᱮᱠᱤᱱ ᱪᱷᱟᱹᱰᱩᱣᱟᱹ ᱠᱚᱲᱟ ᱠᱚ ᱮᱴᱟᱜ ᱠᱩᱲᱤ ᱟᱨᱦᱚᱸ ᱯᱮ ᱠᱷᱚᱡᱚᱜ ᱠᱟᱱᱟ ᱟᱯᱮ ᱨᱮᱱ ᱵᱟᱹᱦᱩ ᱵᱟᱹᱜᱤ ᱠᱟᱛᱮ, ᱥᱮ ᱵᱟᱝ? ᱭᱟᱱᱤ ᱵᱚᱸᱜᱟ ᱛᱟᱞᱟᱭᱮᱱᱟ ᱟᱯᱮ ᱨᱮᱱ ᱵᱟᱹᱦᱩ ᱵᱟᱹᱜᱤ ᱠᱟᱛᱮ᱾ ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱮᱞᱵᱟᱢ ᱥᱮᱨᱮᱧ ᱠᱟᱱᱟ᱾ ᱛᱚ ᱜᱟᱛᱮ ᱠᱚ, ᱱᱤᱭᱟᱹ ᱵᱚᱴ ᱨᱮ ᱡᱟᱦᱟᱸᱭ ᱥᱮᱨᱮᱧ ᱠᱟᱜ ᱛᱟᱵᱚᱱᱟ ᱩᱱᱤ ᱫᱚ ᱮᱥ ᱮᱢ ᱫᱟᱫᱟ᱾ ᱳᱠᱮ᱾ ᱱᱮᱥ ᱫᱮᱵᱤ ᱢᱮᱞᱟ ᱫᱚ